ᱦᱚᱲ ᱛᱟᱞᱟ ᱠᱷᱚᱡ ᱜᱚᱴᱟ ᱠᱚ ᱢᱤᱛᱟᱹᱧ ᱠᱟᱱᱟ ᱥᱮᱴ ᱠᱟᱛᱮ ᱱᱚᱣᱟ ᱪᱮᱱᱮᱞ ᱨᱮ ᱤᱧ ᱫᱩᱵᱟᱨᱟ ᱵᱷᱤᱰᱤᱭᱳ ᱟᱯᱞᱳᱰ ᱤᱧ ᱮᱦᱚᱵ ᱞᱟᱹᱜᱤᱫ᱾ ᱪᱚ ᱛᱟᱲᱟᱢ ᱢᱮ ᱪᱚ᱾ ᱪᱤᱠᱟᱹ ᱞᱟᱹᱭ? ᱞᱟᱹᱭ ᱢᱮ᱾ ᱞᱟᱹᱭ ᱢᱮ, ᱟᱫᱚ ᱚᱲᱟᱜ ᱤᱧ ᱪᱟᱞᱟᱜ ᱠᱟᱱᱟ᱾ ᱦᱮᱸ? ᱟᱫᱚ ᱱᱚᱣᱟ ᱚᱲᱟᱜ ᱤᱧ ᱛᱤᱭᱳᱜ ᱠᱮᱫᱟ᱾ ᱞᱟᱹᱭ ᱢᱮ, ᱞᱟᱹᱭ ᱢᱮ᱾ ᱞᱟᱹᱭ ᱢᱮ ᱥᱮ, ᱚᱱᱠᱟ ᱥᱟᱵ ᱢᱮ ᱠᱟᱹᱴᱤᱡ᱾ ᱦᱟᱹᱨᱤᱧ ᱫᱚ᱾ ᱪᱚ, ᱪᱚ, ᱛᱟᱲᱟᱢ ᱢᱮ ᱪᱚ᱾ ᱱᱤᱛᱚᱜ ᱫᱚ ᱤᱧ ᱚᱲᱟᱜ ᱤᱧ ᱪᱟᱞᱟᱜ ᱠᱟᱱᱟ᱾ ᱳᱭ ᱧᱮᱞ ᱫᱟᱯᱮ, ᱡᱚᱡᱚ ᱵᱩᱴᱟᱹᱧ ᱛᱤᱭᱳᱜ ᱠᱟᱫᱟ᱾ ᱧᱮᱞᱤᱧ ᱠᱟᱱᱟ ᱯᱮ ᱜᱚᱴᱟ ᱜᱮ᱾ ᱟᱯᱮ ᱱᱤᱛᱚᱜ ᱫᱚ ᱤᱧ ᱫᱟᱫᱟ ᱛᱟᱠᱚ ᱚᱲᱟᱜ ᱤᱧ ᱪᱟᱞᱟᱜᱼᱟ᱾ ᱦᱮᱸ᱾ ᱟᱞᱚᱢ ᱵᱚᱱᱫᱚᱭᱟ, ᱪᱚ᱾ ᱟᱞᱮ ᱚᱲᱟᱜ ᱫᱷᱟᱹᱵᱤᱡ ᱤᱫᱤ ᱢᱮ, ᱪᱚ᱾ ᱟᱞᱮ ᱚᱲᱟᱜ ᱫᱷᱟᱹᱵᱤᱡ᱾ ᱤᱧ ᱫᱚ ᱵᱟᱝ ᱨᱚᱲ᱾ ᱨᱚᱲ ᱨᱚᱲ ᱛᱮᱜᱮ᱾ ᱨᱚᱲ ᱢᱮ᱾ ᱨᱚᱲ ᱨᱚᱲ ᱛᱮᱜᱮ ᱪᱟᱞᱟᱜ ᱢᱮ᱾ ᱩᱱᱤ ᱯᱩᱨᱟᱹ ᱥᱩᱠᱨᱤ ᱫᱤᱥᱟᱹᱭ ᱠᱟᱱᱟ ᱛᱚ᱾ ᱯᱟᱪᱠᱟ ᱟᱠᱟᱫ ᱠᱚ ᱩᱱᱠᱩ ᱠᱷᱟᱱ ᱵᱩᱡᱷᱟᱹᱜ ᱠᱟᱱᱟ᱾ ᱜᱩᱰᱩ ᱱᱟ᱾ ᱛᱚ ᱵᱟᱢ ᱫᱤᱥᱟᱹᱭ ᱠᱟᱱᱟ? ᱦᱮᱸ, ᱪᱤᱠᱟᱹᱛᱮ ᱱᱟ ᱫᱤᱥᱟᱹᱭᱟᱢ? ᱤᱧ ᱫᱚ ᱵᱚᱱᱫᱚᱭ ᱢᱮ᱾ ᱵᱚᱱᱫᱚᱭ ᱢᱮ ᱛᱟᱲᱟᱛᱟᱲᱤ᱾ ᱱᱤᱛᱚᱜ ᱱᱟ ᱚᱲᱟᱜ ᱥᱮᱴᱮᱨ ᱠᱤᱫᱟᱹᱧ᱾ ᱧᱮᱞ ᱫᱟᱯᱮ ᱜᱟᱛᱮ ᱠᱚ᱾ ᱛᱟᱦᱞᱮ ᱱᱤᱛᱚᱜ ᱫᱚ ᱫᱚᱦᱚᱭ ᱦᱩᱭᱩᱜᱼᱟ᱾ ᱦᱟᱱᱮ ᱫᱟᱜ ᱯᱮ᱾ ᱱᱚᱣᱟ ᱡᱟᱦᱟᱸ ᱵᱞᱚᱜ ᱵᱷᱤᱰᱤᱭᱳ ᱯᱮ ᱧᱮᱞ ᱠᱮᱫᱟ, ᱱᱚᱣᱟ ᱫᱚ ᱟᱹᱞᱤᱧ ᱴᱟᱢᱟᱭ ᱠᱟᱱᱟᱭ᱾ ᱞᱟᱭᱤᱯᱷ ᱨᱮ ᱯᱷᱟᱥᱴ ᱴᱟᱭᱤᱢ ᱵᱞᱚᱜ ᱵᱷᱤᱰᱤᱭᱳ ᱵᱮᱱᱟᱣᱮᱫ ᱟᱭ᱾ ᱟᱨ ᱱᱚᱝᱠᱟ ᱜᱮ ᱡᱩᱫᱤ ᱱᱟᱯᱟᱭ ᱱᱟᱯᱟᱭ ᱵᱞᱚᱜ ᱵᱷᱤᱰᱤᱭᱳ ᱵᱮᱱᱟᱣ ᱤᱫᱤᱭᱟ, ᱛᱟᱦᱞᱮ ᱱᱩᱭ ᱞᱟᱹᱜᱤᱫ ᱢᱤᱫᱴᱟᱝ ᱪᱮᱱᱮᱞ ᱵᱮᱱᱟᱣ ᱦᱩᱭᱩᱜᱼᱟ᱾ ᱟᱨ ᱡᱟᱜᱮ ᱡᱩᱫᱤ ᱵᱮᱱᱟᱣ ᱤᱫᱤ ᱠᱷᱟᱱ ᱵᱷᱟᱜᱮ ᱜᱮ ᱱᱚᱣᱟ ᱪᱮᱱᱮᱞ ᱫᱚ ᱵᱮᱱᱟᱣ ᱦᱩᱭᱩᱜᱼᱟ᱾ ᱟᱨ ᱡᱟᱜᱮ ᱢᱟᱨᱟᱝ ᱠᱟᱛᱷᱟ ᱥᱮᱫ ᱵᱚᱱ ᱦᱮᱡ ᱞᱮᱱ ᱜᱮ᱾ ᱢᱟᱨᱟᱝ ᱠᱟᱛᱷᱟ ᱫᱚ ᱦᱩᱭᱩᱜ ᱠᱟᱱᱟ ᱡᱟᱦᱟᱸ ᱫᱚ ᱵᱤᱜᱽ ᱮᱱᱟᱣᱩᱱᱥᱢᱮᱱᱴ, ᱚᱱᱟ ᱫᱚ ᱦᱩᱭᱩᱜ ᱠᱟᱱᱟ ᱱᱚᱣᱟ ᱪᱮᱱᱮᱞ ᱨᱮ ᱤᱧ ᱫᱩᱵᱟᱨᱟ ᱵᱷᱤᱰᱤᱭᱳ ᱟᱯᱞᱳᱰ ᱤᱧ ᱮᱦᱚᱵ ᱞᱟᱹᱜᱤᱫ᱾ ᱢᱮᱱᱠᱷᱟᱱ ᱟᱫᱚ ᱨᱳᱥᱴᱤᱝ ᱵᱷᱤᱰᱤᱭᱳ ᱫᱚ ᱵᱟᱹᱧ ᱵᱮᱱᱟᱣᱟ᱾ ᱩᱱᱟᱹᱜ ᱟᱹᱰᱤ ᱠᱤᱪᱷᱩ ᱪᱤᱱᱛᱟᱹ ᱠᱟᱛᱮ ᱤᱧ ᱵᱩᱡᱽ ᱠᱮᱫᱟ ᱡᱮ ᱱᱚᱣᱟ ᱫᱚ ᱵᱟᱝ, ᱟᱫᱚ ᱵᱮᱱᱟᱣ ᱵᱟᱝ ᱜᱟᱱᱚᱜᱼᱟ᱾ ᱟᱨ ᱟᱫᱚ ᱱᱤᱛᱚᱜ ᱵᱚᱱ ᱟᱯᱞᱳᱰᱟ ᱡᱮ ᱵᱞᱚᱜ ᱵᱷᱤᱰᱤᱭᱳ, ᱦᱮᱸ᱾ ᱦᱮᱸ ᱥᱮ? ᱟᱫᱚ ᱢᱮᱱᱟ, ᱦᱮᱸ, ᱚᱱᱟ ᱫᱚ ᱴᱷᱤᱠ ᱜᱮᱭᱟ, ᱛᱚᱵᱮ ᱟᱢ ᱵᱷᱤᱰᱤᱭᱳ ᱟᱯᱞᱳᱰ ᱮᱢ ᱵᱚᱱᱫᱚ ᱞᱮᱫᱟ ᱪᱮᱫᱟᱜ ᱩᱱᱫᱤᱱ? ᱚᱱᱟ ᱨᱮᱱᱟᱜ ᱠᱟᱨᱚᱱ ᱫᱚ ᱟᱹᱰᱤ ᱟᱭᱢᱟ ᱜᱟᱱ ᱦᱮᱱᱟᱜᱼᱟ, ᱢᱤᱫᱴᱟᱝ ᱜᱟᱱᱤᱧ ᱢᱮᱛᱟ ᱵᱤᱱᱟ᱾ ᱨᱳᱥᱴᱤᱝ ᱵᱷᱤᱰᱤᱭᱳ ᱢᱟᱱᱮ ᱜᱮ ᱵᱮᱰ ᱞᱮᱝᱜᱩᱭᱮᱡᱽ ᱤᱭᱩᱡᱽ ᱞᱟᱜᱟᱜᱼᱟ᱾ ᱵᱮᱰ ᱞᱮᱝᱜᱩᱭᱮᱡᱽ ᱵᱟᱝᱠᱷᱟᱱ ᱫᱚ ᱦᱚᱲ ᱵᱟᱝ ᱠᱚ ᱨᱟᱹᱥᱠᱟᱹ ᱠᱩᱥᱤ ᱵᱟᱝ ᱠᱚ ᱵᱩᱡᱷᱟᱹᱣᱮᱫᱼᱟ᱾ ᱟᱢ ᱮᱜᱮᱨ ᱠᱟᱹᱴᱤᱡ ᱫᱚ ᱮᱜᱮᱨ ᱜᱮ ᱞᱟᱜᱟᱣ ᱟᱢ ᱠᱟᱱᱟ᱾ ᱟᱨ ᱤᱧ ᱚᱲᱟᱜ ᱨᱮᱱ ᱦᱚᱲ ᱢᱮᱱ ᱜᱮ ᱵᱟᱹᱧ ᱢᱮᱱ ᱫᱟᱲᱮᱭᱟᱠᱚ ᱠᱟᱱᱟ ᱡᱮ ᱤᱧᱟᱹᱜ ᱵᱷᱤᱰᱤᱭᱳ ᱧᱮᱞ ᱯᱮ ᱵᱚᱞᱮ᱾ ᱯᱩᱨᱟᱹᱧ ᱵᱟᱨᱚᱱᱮᱫ ᱠᱚᱣᱟ ᱡᱮ ᱤᱧᱟᱹᱜ ᱵᱷᱤᱰᱤᱭᱳ ᱫᱚ ᱟᱞᱚᱯᱮ ᱧᱮᱞᱟ ᱮᱠᱫᱚᱢ ᱜᱮ᱾ ᱚᱱᱟ ᱦᱚᱸ ᱟᱹᱰᱤ ᱵᱟᱹᱲᱤᱡ ᱤᱧ ᱵᱩᱡᱮᱫ ᱛᱟᱦᱮᱸ᱾ ᱤᱱᱟᱹᱛᱮ ᱟᱨᱚ ᱟᱹᱰᱤ ᱠᱟᱨᱚᱱ ᱫᱚ ᱟᱹᱰᱤ ᱟᱭᱢᱟ ᱜᱟᱱ ᱢᱮᱱᱟᱜᱼᱟ, ᱚᱱᱟ ᱫᱚ ᱱᱟᱦᱟᱜ ᱯᱷᱮᱥᱵᱩᱠ ᱵᱟᱝᱠᱷᱟᱱ ᱤᱱᱥᱴᱟᱜᱨᱟᱢ ᱵᱟᱝᱠᱷᱟᱱ ᱱᱚᱰᱮ ᱜᱤᱧ ᱢᱮᱱ ᱛᱟᱯᱮᱭᱟ᱾ ᱟᱨ ᱢᱤᱫᱴᱟᱝ ᱵᱤᱜᱽ ᱮᱱᱟᱣᱩᱱᱥᱢᱮᱱᱴ ᱫᱚ ᱦᱩᱭᱩᱜ ᱠᱟᱱᱟ ᱱᱚᱣᱟ ᱪᱮᱱᱮᱞ᱾ ᱱᱚᱣᱟ ᱪᱮᱱᱮᱞ, ᱱᱚᱣᱟ ᱪᱟᱴᱜᱟ ᱪᱮᱱᱮᱞ ᱧᱩᱛᱩᱢ ᱪᱮᱧᱡᱽ ᱞᱟᱹᱜᱤᱫ ᱦᱩᱭᱩᱜᱼᱟ, ᱪᱮᱫᱟᱜ ᱥᱮ ᱪᱟᱴᱜᱟ ᱛᱟᱦᱮᱸ ᱠᱟᱱᱟ, ᱪᱟᱴᱜᱟ ᱠᱷᱚᱱᱟᱜ ᱦᱮᱢᱵᱨᱚᱢ ᱟᱹᱜᱩ ᱦᱩᱭᱩᱜᱼᱟ᱾ ᱪᱮᱱᱮᱞ ᱨᱮᱱᱟᱜ ᱧᱩᱛᱩᱢ ᱫᱚ ᱚᱞᱨᱮᱰᱤ ᱪᱮᱧᱡᱽ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱪᱮᱱᱮᱞ ᱪᱮᱧᱡᱽ ᱨᱮᱱᱟᱜ ᱠᱟᱨᱚᱱ ᱫᱚ ᱦᱩᱭᱩᱜ ᱠᱟᱱᱟ ᱪᱟᱴᱜᱟ᱾ ᱪᱟᱴᱜᱟ ᱦᱩᱭᱩᱜ ᱠᱟᱱᱟ ᱮᱢᱚᱱ ᱧᱩᱛᱩᱢ ᱥᱟᱲᱟ ᱠᱟᱱ ᱛᱤᱧᱟᱹ, ᱤᱧ ᱨᱮᱱ ᱥᱟᱱᱟᱢ ᱜᱟᱛᱮ ᱠᱚᱲᱟ ᱜᱮ ᱤᱧᱟᱹᱜ ᱧᱩᱛᱩᱢ ᱵᱟᱝ ᱦᱚᱦᱚ ᱠᱟᱛᱮ ᱱᱚᱣᱟ ᱪᱟᱴᱜᱟ ᱜᱮᱠᱚ ᱦᱚᱦᱚ ᱵᱟᱲᱟᱧ ᱠᱟᱱᱟ᱾ ᱦᱟᱴ, ᱯᱟᱛᱟ, ᱯᱚᱨᱚᱵᱽ ᱴᱟᱺᱰᱤ, ᱥᱠᱩᱞ, ᱠᱚᱞᱮᱡᱽ, ᱦᱳᱥᱴᱮᱞ, ᱜᱚᱴᱟ ᱟᱹᱰᱤ ᱟᱭᱢᱟ ᱦᱚᱲ ᱛᱟᱞᱟ ᱠᱚᱨᱮ ᱜᱚᱴᱟ ᱠᱚ ᱢᱤᱛᱟᱹᱧ ᱠᱟᱱᱟ ᱪᱟᱴᱜᱟ, ᱪᱟᱴᱜᱟ᱾ ᱟᱫᱚ ᱯᱳᱭᱞᱳ ᱯᱳᱭᱞᱳ ᱫᱚ ᱵᱷᱟᱜᱮ ᱴᱷᱤᱠ ᱵᱩᱡᱷᱟᱹᱜ ᱠᱟᱱ ᱛᱟᱦᱮᱸᱫ, ᱟᱫᱚ ᱫᱷᱤᱨᱮ ᱫᱷᱤᱨᱮ ᱟᱹᱰᱤ ᱟᱹᱲᱤᱥ ᱜᱮ ᱵᱩᱡᱷᱟᱹᱜ ᱠᱟᱱᱟ᱾ ᱵᱷᱟᱜᱮ ᱜᱮ ᱵᱩᱡᱷᱟᱹᱣ ᱮᱫᱟ, ᱱᱚᱣᱟ ᱥᱟᱞ ᱨᱮ ᱱᱚᱣᱟ ᱜᱮᱠᱚ ᱦᱚᱦᱚᱧ ᱠᱟᱱᱟ᱾ ᱦᱩᱰᱤᱧ ᱠᱚ, ᱢᱟᱨᱟᱝ ᱠᱚ, ᱡᱷᱚᱛᱚ ᱦᱚᱲᱟᱜ ᱫᱚ ᱮᱢᱚᱱ ᱥᱟᱲ ᱠᱟᱱᱟ, ᱤᱧ ᱢᱚᱱᱮ ᱫᱚ ᱵᱷᱟᱜᱮ ᱴᱷᱤᱠ ᱵᱩᱡᱷᱟᱹᱜᱼᱟ, ᱵᱷᱟᱜᱮ ᱴᱷᱤᱠ ᱦᱚᱭᱛᱳ ᱦᱚᱦᱚᱧ ᱠᱟᱱᱟ ᱠᱚ, ᱟᱫᱚ ᱧᱮᱞ ᱫᱚ ᱟᱹᱰᱤ ᱵᱟᱹᱲᱤᱡ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱱᱚᱣᱟ ᱪᱮᱱᱮᱞ ᱪᱮᱧᱡᱽ ᱦᱩᱭᱩᱜᱼᱟ ᱦᱮᱢᱵᱨᱚᱢ᱾ ᱟᱨ ᱦᱮᱢᱵᱨᱚᱢ ᱫᱚ ᱮᱭ ᱠᱟᱨᱚᱱ ᱛᱤᱧ ᱫᱚᱦᱚᱭᱮᱫᱟ, ᱪᱮᱫᱟᱜ ᱥᱮ ᱯᱚᱫᱚᱵᱤ ᱠᱟᱱᱟ, ᱞᱟᱥᱴ ᱱᱮᱢ ᱟᱹᱰᱤ ᱟᱭᱢᱟ ᱦᱚᱲᱟᱜ ᱜᱮ ᱢᱮᱱᱟᱜᱼᱟ᱾ ᱦᱚᱭᱛᱳ ᱟᱥᱟᱭᱮᱫ ᱟᱹᱧ ᱡᱮ ᱵᱟᱠᱚ ᱦᱚᱦᱚᱣᱟᱹᱧᱟ ᱱᱚᱝᱠᱟ ᱫᱚ ᱟᱫᱚ, ᱦᱮᱸ ᱥᱮ᱾ ᱟᱨ ᱩᱱᱟᱹᱜ ᱫᱤᱱ ᱵᱷᱤᱰᱤᱭᱳ ᱵᱟᱹᱧ ᱟᱹᱜᱩ ᱠᱟᱫᱟ, ᱚᱱᱟ ᱞᱟᱹᱜᱤᱫ ᱛᱮ ᱤᱠᱟᱹ ᱠᱟᱹᱧ ᱯᱮ᱾ ᱟᱨ ᱦᱩᱭᱩᱜ ᱠᱟᱱᱟ, ᱦᱮᱸ ᱛᱚ, ᱟᱯᱮ ᱥᱟᱵᱥᱠᱨᱟᱭᱤᱵ ᱫᱚᱦᱚ ᱠᱟᱹᱛᱤᱧ ᱯᱮ ᱩᱱᱫᱤᱱ ᱠᱷᱚᱱᱟᱜ, ᱟᱨ ᱤᱧ ᱵᱷᱤᱰᱤᱭᱳ ᱵᱟᱹᱧ ᱟᱯᱞᱳᱰ ᱫᱟ, ᱢᱟᱱᱮ ᱤᱧ ᱥᱤᱠᱟᱹᱨ ᱤᱧ, ᱟᱹᱰᱤ ᱵᱟᱹᱲᱤᱡ ᱤᱧ ᱠᱟᱹᱢᱤ ᱠᱟᱫᱟ᱾ ᱢᱮᱱᱠᱷᱟᱱ ᱱᱤᱭᱟᱹ ᱯᱚᱨ ᱫᱚ ᱟᱫᱚ ᱵᱷᱤᱰᱤᱭᱳ ᱦᱤᱡᱩᱜᱼᱟ, ᱟᱨᱦᱚᱸᱧ ᱪᱮᱥᱴᱟᱭᱟ ᱡᱮ ᱱᱟᱯᱟᱭ ᱱᱟᱯᱟᱭ ᱵᱷᱤᱰᱤᱭᱳ ᱟᱹᱜᱩ ᱨᱮᱱᱟᱜ᱾ ᱟᱫᱚ ᱛᱮᱦᱮᱧ ᱫᱚ ᱱᱩᱱᱟᱹᱜ ᱜᱤᱧ ᱨᱚᱲᱮᱫ ᱠᱟᱱᱟ, ᱧᱟᱯᱟᱢ ᱟᱵᱚᱱ ᱯᱚᱨᱮᱨ ᱵᱷᱤᱰᱤᱭᱳ ᱨᱮ, ᱚᱱᱟ ᱞᱟᱹᱜᱤᱫ ᱛᱮ ᱛᱟᱺᱜᱤ ᱨᱮ ᱛᱟᱦᱮᱱ ᱯᱮ᱾